ᱱᱚᱜᱼᱚᱭ ᱵᱚᱱ ᱧᱮᱞᱮᱫ ᱠᱟᱱ ᱥᱟᱢᱱᱮ ᱨᱮ ᱱᱚᱣᱟ ᱚᱲᱟᱜ, ᱱᱚᱣᱟ ᱫᱚ, ᱱᱚᱰᱮ ᱫᱚ ᱠᱤᱪᱨᱤᱡ ᱠᱚ ᱛᱤᱧᱮᱫ ᱠᱟᱱ ᱛᱟᱦᱮᱸ ᱠᱟᱱᱟ, ᱵᱮᱱᱟᱣᱮᱫ ᱛᱟᱦᱮᱸ ᱠᱟᱱᱟ ᱠᱚ᱾ 2000 ᱨᱮ ᱱᱚᱣᱟ ᱫᱚ ᱤᱭᱟᱹ ᱠᱟᱱᱟ᱾ ᱟᱪᱪᱷᱟ, ᱱᱚᱣᱟ ᱫᱚ ᱱᱚᱜᱼᱚᱭ ᱱᱤᱛ ᱫᱚᱵᱚᱱ ᱧᱮᱞᱮᱫ ᱠᱟᱱᱟ ᱨᱟᱹᱯᱩᱫ ᱟᱠᱟᱱᱟ᱾ 2000᱾ ᱢᱮᱱᱠᱷᱟᱱ 2000 ᱥᱟᱞ ᱨᱮ ᱱᱚᱣᱟ ᱫᱚ ᱱᱚᱜᱼᱚ ᱱᱚᱝᱠᱟ ᱨᱟᱹᱯᱩᱫ ᱟᱠᱟᱱᱟ᱾ ᱚᱱᱟ ᱞᱟᱦᱟ ᱫᱚ ᱢᱚᱡᱽ ᱜᱮ ᱛᱟᱦᱮᱸ ᱠᱟᱱᱟ᱾ ᱱᱟᱥᱮᱭᱟᱜ ᱩᱫᱩᱜ ᱵᱚᱱ ᱞᱟᱹᱜᱤᱫ ᱤᱧ ᱠᱩᱨᱩᱢᱩᱴᱩᱭᱟ, ᱪᱮᱫ ᱞᱮᱠᱟ ᱠᱚ ᱡᱩᱛᱮᱫ ᱠᱟᱜ ᱛᱟᱦᱮᱸ ᱠᱟᱱᱟ ᱚᱱᱟ ᱚᱠᱛᱮ ᱨᱮ᱾ ᱱᱚᱜᱼᱚᱭ ᱵᱚᱱ ᱧᱮᱞᱮᱫ ᱠᱟᱱᱟ, ᱱᱚᱣᱟ ᱫᱚ ᱠᱚᱴᱷᱟ ᱠᱟᱱᱟ᱾ ᱟᱹᱰᱤ ᱠᱮᱴᱮᱡ ᱜᱮ ᱛᱟᱦᱮᱸ ᱠᱟᱱᱟ, ᱢᱮᱱᱠᱷᱟᱱ ᱚᱠᱟ ᱞᱮᱠᱟ ᱨᱮᱪᱚ ᱱᱚᱣᱟ ᱫᱚ ᱡᱚᱛᱱᱚ ᱵᱟᱝ ᱠᱷᱟᱹᱛᱤᱨ, ᱵᱟᱝ ᱫᱚ ᱪᱮᱫ ᱞᱮᱠᱟ, ᱚᱱᱟ ᱠᱷᱟᱹᱛᱤᱨ ᱛᱮ ᱱᱤᱛᱚᱜ ᱱᱚᱜᱼᱚ ᱱᱚᱝᱠᱟ ᱦᱟᱞᱚᱛ ᱨᱮ ᱢᱮᱱᱟᱜᱼᱟ᱾ ᱟᱪᱪᱷᱟ, ᱱᱚᱛᱮ ᱱᱚᱜᱼᱚᱭ ᱵᱚᱱ ᱧᱮᱞ ᱮᱫᱟ, ᱱᱚᱣᱟ ᱦᱚᱸ, ᱱᱚᱰᱮ ᱦᱚᱸᱠᱚ ᱵᱮᱱᱟᱣᱮᱫ ᱛᱟᱦᱮᱸ ᱠᱟᱱ ᱜᱮᱭᱟ ᱠᱤᱪᱨᱤᱡ, ᱛᱤᱧᱮᱫ ᱠᱟᱱ ᱛᱟᱦᱮᱸ ᱠᱟᱱᱟ ᱠᱚ᱾ ᱱᱚᱣᱟ ᱫᱚ ᱱᱚᱜᱼᱚᱭ ᱵᱚᱱ ᱧᱮᱞᱮᱫ ᱠᱟᱱᱟ, ᱢᱚᱡᱽ ᱜᱮ ᱢᱮᱱᱟᱜᱼᱟ, ᱛᱟᱦᱮᱱ ᱠᱟᱱᱟ ᱠᱚ᱾ ᱢᱮᱱᱠᱷᱟᱱ ᱢᱩᱞ ᱡᱟᱦᱟᱸ ᱛᱟᱦᱮᱸ ᱠᱟᱱᱟ, ᱚᱱᱟ ᱫᱚ ᱱᱚᱜᱼᱚᱭ ᱵᱚᱱ ᱧᱮᱞᱮᱫ ᱠᱟᱱ ᱜᱮᱭᱟ, ᱨᱟᱹᱯᱩᱫ ᱥᱟᱨᱮᱡ ᱟᱠᱟᱱᱟ᱾ ᱟᱨᱦᱚᱸ ᱫᱮᱞᱟ ᱵᱚᱱ ᱧᱮᱞᱟ, ᱟᱨᱦᱚᱸ ᱪᱮᱫ ᱠᱚ ᱦᱩᱭᱩᱜ ᱠᱟᱱ ᱛᱟᱦᱮᱸ ᱠᱟᱱᱟ ᱱᱚᱰᱮ ᱠᱟᱹᱢᱤ ᱦᱚᱨᱟ ᱠᱚ᱾ ᱱᱚᱰᱮ ᱫᱚ ᱱᱚᱣᱟ ᱰᱮᱨᱟ ᱠᱟᱱ ᱛᱟᱠᱚᱣᱟ᱾ ᱟᱨ ᱠᱟᱴ ᱠᱟᱹᱨᱠᱷᱟᱱᱟ ᱛᱟᱦᱮᱸ ᱞᱮᱱ ᱠᱷᱟᱡ, ᱟᱫᱚ ᱟᱪᱪᱷᱟ, ᱚᱠᱟ ᱛᱮᱵᱚᱱ ᱪᱟᱞᱟᱜᱼᱟ, ᱦᱟᱱᱛᱮ ᱵᱚᱱ ᱛᱟᱵ ᱪᱟᱞᱟᱜᱼᱟ᱾ ᱱᱚᱰᱮ ᱫᱚ ᱵᱟᱰᱟᱭ ᱧᱟᱢᱚᱜ ᱠᱟᱱᱟ, ᱱᱚᱣᱟ ᱫᱚ, ᱱᱚᱰᱮ ᱫᱚ ᱯᱷᱟᱨᱱᱤᱪᱟᱨ ᱨᱮᱭᱟᱜ ᱵᱮᱱᱟᱣᱮᱫ ᱛᱟᱦᱮᱱᱟ ᱠᱚ, ᱠᱟᱴ ᱨᱮᱭᱟᱜ ᱠᱟᱹᱢᱤ᱾ ᱟᱨ ᱡᱟᱦᱟᱸᱭ ᱱᱚᱜᱼᱚᱭ ᱚᱲᱟᱜ ᱵᱚᱱ ᱧᱮᱞᱮᱫ ᱠᱟᱱ, ᱱᱚᱣᱟ ᱫᱚ ᱡᱟᱦᱟᱸᱭ ᱪᱮᱪᱮᱫ ᱠᱚ ᱦᱤᱡᱩᱜ ᱠᱟᱱ ᱛᱟᱦᱮᱸ ᱠᱟᱱᱟ, ᱩᱱᱠᱩ ᱠᱚ ᱛᱟᱦᱮᱱᱚᱜ ᱠᱟᱱ ᱛᱟᱦᱮᱸ ᱠᱟᱱᱟ᱾ ᱱᱚᱣᱟ ᱥᱟᱢᱱᱮ ᱨᱮᱵᱚᱱ ᱧᱮᱞᱟ ᱱᱟᱦᱟᱜ, ᱱᱚᱜᱼᱚᱭ ᱡᱟᱦᱟᱸ ᱴᱷᱮᱡ ᱫᱚ ᱠᱟᱴ ᱨᱮᱭᱟᱜ ᱠᱟᱹᱢᱤ ᱦᱩᱭᱩᱜ ᱠᱟᱱ ᱛᱟᱦᱮᱸ ᱠᱟᱱᱟ, ᱪᱮᱫ ᱟᱠᱚ ᱠᱟᱱ ᱛᱟᱦᱮᱱᱟᱠᱚ, ᱴᱷᱤᱠ ᱚᱱᱟ ᱴᱷᱟᱹᱭ ᱜᱮᱵᱚᱱ ᱪᱟᱞᱟᱜ ᱠᱟᱱᱟ᱾ ᱱᱚᱣᱟ ᱠᱚᱫᱚ ᱡᱚᱛᱚ ᱱᱚᱜᱼᱚᱭ, ᱩᱱᱠᱩᱣᱟᱜ ᱠᱟᱱᱟ᱾ ᱛᱟᱦᱮᱱ ᱠᱟᱱ ᱛᱟᱦᱮᱱᱟᱠᱚ ᱱᱚᱣᱟ ᱠᱚ ᱚᱲᱟᱜ ᱨᱮ ᱚᱱᱟ ᱚᱠᱛᱮ ᱨᱮ᱾ ᱱᱤᱛ ᱫᱚ ᱱᱚᱰᱮᱱ ᱠᱚ ᱡᱟᱦᱟᱸᱭ ᱠᱟᱹᱢᱤᱭᱟᱹ ᱠᱚ ᱠᱟᱱᱟ ᱠᱚ ᱥᱮ ᱢᱮᱱᱟᱜ ᱠᱚᱣᱟ, ᱱᱩᱠᱩ ᱠᱚ ᱱᱚᱰᱮ ᱠᱚ ᱛᱟᱦᱮᱱᱚᱜ ᱠᱟᱱᱟ᱾ ᱱᱚᱜᱼᱚ ᱱᱚᱣᱟ, ᱱᱚᱜᱼᱚᱭ ᱚᱲᱟᱜ ᱵᱚᱱ ᱧᱮᱞᱮᱫ ᱠᱟᱱᱟ, ᱱᱚᱰᱮ ᱫᱚ ᱠᱟᱴ ᱢᱤᱥᱛᱨᱤ, ᱡᱟᱦᱟᱸᱭ ᱠᱟᱴ ᱢᱤᱥᱛᱨᱤ ᱦᱩᱭᱩᱜ ᱞᱟᱹᱜᱤᱫᱚᱜ ᱠᱟᱱ ᱠᱚ ᱢᱮᱱᱮᱫ ᱠᱟᱱ ᱛᱟᱦᱮᱸ ᱠᱟᱱᱟ, ᱴᱷᱤᱠ ᱱᱚᱜᱼᱚ ᱱᱚᱣᱟ ᱚᱲᱟᱜ ᱨᱮᱜᱮ ᱠᱚ ᱪᱮᱫ ᱟᱠᱚ ᱠᱟᱱ ᱛᱟᱦᱮᱸ ᱠᱟᱱᱟ᱾ ᱢᱮᱱᱠᱷᱟᱱ ᱱᱤᱛ ᱦᱟᱹᱵᱤᱡ ᱛᱮᱫᱚ ᱚᱱᱠᱟᱱᱟᱜ ᱥᱟᱨᱮᱡᱟᱜ ᱫᱚ ᱵᱟᱝ ᱧᱮᱞ ᱧᱟᱢᱚᱜᱚᱜ ᱠᱟᱱᱟ᱾ ᱥᱟᱱᱟᱢ ᱡᱚᱱᱛᱨᱚᱯᱟᱹᱛᱤ ᱠᱚᱫᱚ ᱚᱪᱚᱜ ᱟᱠᱟᱱᱟ ᱱᱚᱰᱮ ᱠᱷᱚᱱ ᱫᱚ, ᱮᱴᱟᱜ ᱨᱮ ᱩᱪᱟᱹᱲ ᱟᱠᱟᱱᱟ᱾ ᱮᱱᱛᱮ ᱨᱮᱦᱚᱸ ᱢᱤᱫ ᱵᱟᱨ ᱱᱚᱜᱼᱚᱭ ᱠᱟᱴ ᱨᱮᱭᱟᱜ ᱠᱟᱹᱢᱤ ᱠᱚᱵᱚᱱ ᱧᱮᱞᱮᱫ ᱠᱟᱱᱟ ᱱᱚᱰᱮ, ᱢᱤᱫ ᱵᱟᱨ ᱢᱮᱱᱟᱜᱼᱟ᱾ ᱡᱮᱢᱚᱱ ᱱᱚᱜᱼᱚᱭ ᱱᱚᱣᱟ ᱫᱚ ᱡᱟᱦᱟᱸ ᱵᱚᱱ ᱧᱮᱞ ᱧᱟᱢᱮᱫ ᱠᱟᱱᱟ, ᱱᱚᱣᱟ ᱫᱚ ᱫᱩᱲᱩᱵᱟᱜ ᱠᱟᱱᱟ, ᱵᱮᱧᱪ ᱞᱮᱠᱟ᱾ ᱢᱮᱱᱠᱷᱟᱱ ᱱᱚᱣᱟ ᱫᱚ ᱵᱟᱵᱮᱨ ᱛᱮ ᱟᱠᱟ ᱛᱟᱦᱮᱱ ᱠᱟᱱ ᱛᱟᱦᱮᱸ ᱠᱟᱱᱟ ᱟᱨ ᱚᱱᱟ ᱨᱮᱠᱚ ᱫᱩᱲᱩᱵ ᱠᱟᱱ ᱛᱟᱦᱮᱸ ᱠᱟᱱᱟ᱾ ᱦᱮᱸ, ᱟᱨ ᱱᱚᱣᱟ ᱫᱚ ᱚᱱᱟ ᱜᱤᱨᱡᱟᱹ ᱚᱲᱟᱜ ᱨᱮᱠᱚ, ᱱᱚᱣᱟ ᱫᱚ ᱤᱭᱟᱹ ᱛᱟᱦᱮᱸ ᱠᱟᱱᱟ, ᱚᱱᱠᱟ ᱠᱚ ᱨᱟᱠᱟᱵ ᱠᱟᱱ ᱛᱟᱦᱮᱸ᱾ ᱚ, ᱟᱪᱪᱷᱟ᱾ ᱱᱚᱣᱟ ᱢᱤᱫᱴᱮᱡ ᱟᱨᱦᱚᱸ ᱵᱟᱲᱟᱭ ᱧᱟᱢ ᱮᱱᱟ ᱡᱮ ᱱᱚᱣᱟ ᱫᱚ ᱫᱩᱲᱩᱵᱟᱜ ᱫᱚ ᱵᱟᱝ ᱴᱷᱤᱠ, ᱱᱚᱣᱟ ᱨᱮ ᱛᱤᱸᱜᱩ ᱠᱟᱛᱮᱫ ᱜᱤᱨᱡᱟᱹ ᱚᱲᱟᱜ ᱪᱮᱛᱟᱱ ᱠᱚ ᱨᱟᱠᱟᱵ ᱠᱟᱱ ᱛᱟᱦᱮᱸ ᱠᱟᱱᱟ᱾ ᱱᱚᱜᱼᱚᱭ ᱵᱚᱱ ᱧᱮᱞᱮᱫ ᱠᱟᱱᱟ᱾ ᱪᱟᱠᱟ ᱵᱚᱱ ᱧᱮᱞᱮᱫ ᱠᱟᱱᱟ, ᱜᱩᱲᱜᱟᱹᱣ ᱪᱟᱞᱟᱜ ᱟᱨ ᱱᱚᱜᱼᱚᱭ ᱪᱟᱠᱟ ᱵᱚᱱ ᱧᱮᱞᱮᱫ ᱠᱟᱱᱟ, ᱱᱚᱜᱼᱚᱭ ᱧᱮᱞ ᱧᱟᱢᱚᱜ ᱠᱟᱱᱟ᱾ ᱱᱚᱣᱟ ᱫᱚ ᱴᱷᱮᱞᱟᱣ ᱤᱫᱤᱭᱮᱫ ᱛᱟᱦᱮᱱᱟᱠᱚ᱾ ᱚᱨ ᱨᱟᱠᱟᱵ᱾ ᱟᱨ ᱴᱷᱮᱞᱟᱣ ᱨᱟᱠᱟᱵ ᱠᱟᱛᱮ ᱚᱨ ᱨᱟᱠᱟᱵᱚᱜ ᱠᱟᱱ ᱛᱟᱦᱮᱸ ᱠᱟᱱᱟ᱾ ᱱᱚᱣᱟ ᱫᱮᱣᱟᱞ ᱫᱮᱣᱟᱞ ᱛᱮ ᱱᱚᱣᱟ ᱫᱚ, ᱚᱱᱟ ᱪᱟᱠᱟ ᱫᱚ ᱜᱩᱲᱜᱟᱹᱜ ᱠᱟᱱ ᱛᱟᱦᱮᱸ ᱠᱟᱱᱟ᱾ ᱪᱚᱴ ᱛᱮᱠᱚ